ᱦᱮᱸ, ᱦᱮᱞᱳ᱾ ᱦᱮᱸ ᱜᱚᱢᱠᱮ, ᱡᱚᱦᱟᱨ᱾ ᱡᱚᱦᱟᱨ, ᱚᱠᱚᱭ? ᱟᱹᱞᱤᱧ ᱵᱷᱟᱜᱽᱢᱟᱛ ᱢᱩᱨᱢᱩ᱾ ᱚ, ᱚᱠᱟ ᱠᱷᱚᱱᱟᱜ? ᱟᱹᱞᱤᱧ ᱟᱹᱛᱩ ᱫᱚ ᱪᱟᱹᱴᱟᱹᱱᱤᱫᱟ, ᱯᱳᱥᱴ ᱚᱯᱷᱤᱥ ᱵᱟᱜᱟᱵᱟᱱᱫᱤ, ᱛᱷᱟᱱᱟ ᱰᱩᱢᱩᱨᱤᱭᱟᱹ, ᱯᱩᱨᱵᱤ ᱥᱤᱝᱵᱷᱩᱢ, ᱡᱷᱟᱲᱠᱷᱚᱸᱰ ᱥᱮᱫ ᱠᱷᱚᱱ ᱱᱟᱦᱟᱜ᱾ ᱟᱪᱪᱷᱟ, ᱦᱮᱸ, ᱢᱟ, ᱪᱮᱫ ᱠᱷᱚᱵᱚᱨ ᱦᱟᱸᱜ? ᱦᱮᱸ ᱜᱚᱢᱠᱮ, ᱟᱫᱚ ᱢᱤᱫᱴᱟᱝ ᱵᱷᱤᱰᱤᱭᱳ ᱧᱮᱞ ᱦᱩᱭᱱᱟ, ᱱᱚᱣᱟ ᱟᱹᱵᱤᱱᱟᱜ, ᱢᱮᱛᱟᱵᱤᱱᱟᱞᱤᱧ, ᱢᱤᱫᱴᱟᱝ ᱡᱟᱦᱟᱸ ᱫᱚ ᱪᱮᱱᱮᱞ ᱨᱮ ᱟᱲᱟᱜ ᱟᱠᱟᱱᱟ, ᱦᱚᱞᱟ 14 ᱜᱷᱚᱱᱴᱟ ᱜᱟᱱ ᱦᱩᱭᱩᱜ ᱠᱟᱱᱟ ᱱᱟᱦᱟᱜ᱾ ᱟᱨ ᱦᱳᱭ, ᱱᱚᱣᱟ ᱨᱮᱜᱮ ᱱᱟᱦᱟᱜ ᱧᱮᱞ ᱦᱩᱭᱱᱟ᱾ ᱪᱮᱫ ᱵᱷᱤᱰᱤᱭᱳ ᱦᱟᱸᱜ? ᱱᱚᱣᱟ ᱡᱟᱦᱟᱸ ᱚᱞ ᱟᱠᱟᱱᱟ, ᱯᱩᱞᱤᱥ ᱠᱮᱥ ᱨᱤᱯᱞᱮ ᱵᱷᱤᱰᱤᱭᱳ, ᱞᱤᱴᱟᱹ ᱜᱚᱸᱥᱟᱭ ᱚᱯᱮᱨᱟ, ᱟᱪᱪᱷᱟ᱾ ᱱᱟᱦᱤ ᱢᱤᱞᱮᱜᱟ ᱠᱳᱭ ᱥᱴᱮᱡᱽ ᱥᱳ, ᱳᱭᱮᱥᱴ ᱵᱮᱝᱜᱚᱞ᱾ ᱦᱮᱸ᱾ ᱥᱟᱱᱛᱟᱞᱤ ᱡᱟᱛᱨᱟ ᱱᱤᱭᱩᱡᱽ ᱠᱟᱱᱟ ᱱᱟᱦᱟᱜ ᱱᱚᱣᱟ ᱫᱚ᱾ ᱦᱮᱸ, ᱦᱮᱸ, ᱟᱪᱪᱷᱟ᱾ ᱦᱳᱭ, ᱦᱳᱭ᱾ ᱟᱫᱚ ᱜᱚᱢᱠᱮ, ᱚᱱᱟ ᱠᱚ ᱤᱫᱤ ᱠᱟᱛᱮ ᱫᱚ ᱤᱧ ᱫᱚ ᱵᱟᱹᱧ ᱜᱟᱞᱢᱟᱨᱟᱣᱟ, ᱤᱠᱟᱹ ᱠᱟᱹᱧ ᱯᱮ, ᱦᱮᱸ? ᱦᱳᱭ, ᱦᱳᱭ᱾ ᱚᱱᱟ ᱠᱚ ᱤᱠᱟᱹ ᱠᱟᱹᱧ ᱠᱷᱚᱡᱚᱜ ᱠᱟᱱᱟ᱾ ᱚᱱᱟ ᱠᱚᱫᱚ ᱵᱟᱹᱧ ᱜᱟᱞᱢᱟᱨᱟᱣᱟ ᱜᱚᱢᱠᱮ ᱟᱫᱚ᱾ ᱦᱳᱭ, ᱟᱫᱚ ᱜᱚᱢᱠᱮ, ᱟᱫᱚ ᱱᱚᱣᱟ ᱢᱟ ᱱᱟᱦᱟᱜ ᱟᱹᱵᱤᱱ ᱛᱩᱞᱩᱡ ᱛᱮᱜᱮ ᱱᱟᱦᱟᱜ ᱠᱟᱛᱷᱟ ᱢᱟ ᱵᱟᱝ, ᱤᱧᱟᱹᱜ ᱨᱟᱠᱟᱵ ᱛᱩᱞᱩᱡ ᱟᱠᱟᱱ ᱛᱮ ᱛᱟᱵᱚᱱᱟ᱾ ᱦᱩᱭ ᱠᱟᱱ ᱨᱮᱦᱚᱸ, ᱢᱟᱱᱮ, ᱱᱤᱛ ᱦᱟᱸᱜ ᱡᱟᱦᱟᱸᱢ ᱯᱷᱳᱱᱮᱫ ᱛᱟᱵᱚᱱᱟ, ᱱᱚᱣᱟ ᱫᱚ ᱟᱹᱰᱤᱢ ᱞᱮᱴ ᱠᱟᱜᱼᱟ, ᱦᱮᱸ? ᱦᱟᱱᱟ 17 ᱛᱟᱹᱨᱤᱠᱷ, 16 ᱛᱟᱹᱨᱤᱠᱷ ᱨᱮᱱᱟᱜ ᱜᱷᱚᱴᱚᱱᱟ ᱱᱤᱛ ᱦᱟᱸᱜ ᱮᱢ ᱯᱷᱳᱱᱮᱫ ᱛᱟᱵᱚᱱᱟ, ᱱᱚᱣᱟ ᱤᱫᱤ ᱠᱟᱛᱮ ᱫᱚ ᱵᱟᱹᱧ ᱜᱟᱞᱢᱟᱨᱟᱣᱟ᱾ ᱱᱚᱣᱟ ᱫᱚ ᱦᱟᱸᱜ ᱯᱩᱞᱤᱥ ᱠᱮᱥ ᱴᱮᱥ ᱦᱩᱭ ᱠᱟᱱᱟ, ᱟᱫᱚ ᱡᱟ ᱦᱩᱭᱩᱜᱼᱟ, ᱚᱱᱟ ᱫᱷᱟᱨᱟ ᱛᱮᱜᱮ ᱦᱟᱸᱜ ᱦᱩᱭᱩᱜᱼᱟ, ᱴᱷᱤᱠ ᱜᱮᱭᱟ? ᱦᱳᱭ, ᱟᱫᱚ ᱦᱳᱭ ᱜᱚᱢᱠᱮ, ᱯᱩᱞᱤᱥ ᱠᱮᱥ ᱢᱟ ᱦᱩᱭ ᱟᱠᱟᱱ ᱜᱮᱭᱟ, ᱟᱫᱚ ᱡᱩᱢᱤᱫ ᱨᱮᱱᱟᱜ ᱠᱟᱛᱷᱟ ᱢᱟ ᱯᱩᱞᱤᱥ ᱥᱮᱫ ᱥᱮᱱ ᱞᱮᱱᱠᱷᱟᱱ ᱢᱟ ᱡᱩᱢᱤᱫ ᱢᱟ ᱛᱟᱵᱚᱱ ᱵᱟᱝ ᱦᱩᱭᱩᱜ ᱫᱚ᱾ ᱟᱫᱚ ᱧᱮᱞ ᱢᱮ ᱜᱚᱢᱠᱮ, ᱤᱧ ᱤᱠᱟᱹ ᱠᱟᱹᱧ ᱢᱮ, ᱥᱮᱛᱟᱜ ᱥᱮᱛᱟᱜ ᱟᱞᱚᱯᱮ ᱰᱤᱥᱴᱟᱵ ᱤᱧᱟᱹ, ᱚᱱᱟ ᱫᱚ ᱢᱮᱱᱴᱟᱞᱤ ᱦᱮᱨᱮᱥ ᱤᱧ ᱠᱟᱱᱟ ᱯᱮ, ᱦᱮᱸ? ᱢᱤᱫ ᱥᱟ ᱯᱷᱳᱱ ᱠᱟᱛᱮ, ᱥᱮᱛᱟᱜ ᱵᱷᱳᱨ ᱥᱮᱫ ᱠᱷᱚᱱᱟᱜ ᱟᱹᱣᱨᱤᱧ ᱵᱮᱨᱮᱫᱟ, ᱩᱱ ᱠᱷᱚᱱ ᱯᱮ ᱯᱷᱳᱱᱮᱜᱼᱟ᱾ ᱟᱫᱚ ᱤᱧ ᱤᱠᱟᱹᱧ ᱠᱷᱚᱡᱚᱜ ᱠᱟᱱᱟ ᱛᱚ, ᱡᱮ ᱤᱧ ᱵᱟᱹᱧ ᱨᱚᱲᱟ᱾ ᱟᱨ ᱱᱚᱣᱟ ᱱᱤᱭᱮ ᱛᱮ ᱟᱫᱚ ᱪᱮᱫᱟᱜ ᱮᱢ ᱪᱚᱨᱪᱟᱭᱮᱫᱟ? ᱥᱟᱱᱛᱟᱲ ᱟᱲᱟᱝ ᱛᱤᱧ ᱨᱚᱲ ᱮᱫᱟ ᱛᱚ᱾ ᱦᱳᱭ, ᱦᱳᱭ᱾ ᱦᱮᱸ? ᱦᱳᱭ, ᱦᱳᱭ, ᱥᱟᱱᱛᱟᱲ ᱟᱲᱟᱝ ᱢᱟ ᱱᱟᱯᱟᱭ ᱜᱮᱵᱤᱱ ᱞᱟᱹᱭᱮᱜᱼᱟ, ᱟᱫᱚ ᱡᱩᱢᱤᱫ ᱨᱮᱱᱟᱜ ᱵᱟᱝ, ᱡᱩᱢᱤᱫ ᱨᱮᱱᱟᱜ ᱠᱟᱛᱷᱟ ᱫᱚ ᱤᱧ ᱫᱚ ᱟᱫᱚ ᱟᱞᱚᱢ ᱥᱤᱠᱷᱟᱹᱣᱤᱧᱟᱹ ᱜᱚᱢᱠᱮ, ᱟᱞᱚᱢ ᱥᱤᱠᱷᱟᱹᱣᱤᱧᱟᱹ᱾ ᱦᱮᱸ, ᱚᱱᱟ ᱫᱚ ᱟᱯᱮ ᱠᱚ ᱵᱩᱡᱽ ᱛᱟᱵᱚᱱ ᱯᱮ᱾ ᱤᱧ ᱵᱩᱡᱽ ᱫᱟᱹᱧ ᱡᱮ ᱟᱢ ᱡᱟᱛᱨᱟ ᱯᱟᱨᱴᱤ ᱥᱮᱫ ᱠᱷᱚᱱᱮᱢ ᱯᱷᱳᱱ ᱮᱫᱟ᱾ ᱦᱮᱸ, ᱟᱫᱚ ᱵᱟᱝᱟ, ᱡᱟᱛᱨᱟ ᱯᱟᱨᱴᱤ ᱞᱮᱠᱟᱱ ᱠᱟᱛᱷᱟ ᱫᱚ ᱵᱟᱝ ᱠᱟᱱᱟ᱾ ᱟᱫᱚ ᱟᱞᱚᱢ ᱯᱷᱳᱱᱟ, ᱟᱫᱚ ᱫᱚᱦᱚᱭ ᱢᱮ, ᱯᱞᱤᱡᱽ ᱫᱚᱦᱚᱭ ᱢᱮ᱾ ᱤᱠᱟᱹᱧ ᱠᱷᱚᱡᱚᱜ ᱠᱟᱱᱟ, ᱤᱧ ᱥᱮᱛᱟᱜ ᱠᱷᱚᱱ ᱟᱞᱚᱯᱮ ᱰᱤᱥᱴᱟᱵ ᱤᱧᱟᱹ, ᱢᱮᱱᱴᱟᱞᱤ ᱦᱮᱨᱮᱥ ᱤᱧ ᱠᱟᱱᱟ ᱯᱮ ᱪᱮᱫᱟᱜ? ᱱᱚᱜᱼᱚᱭ ᱦᱟᱸᱜ ᱟᱢᱮᱢ ᱯᱷᱳᱱ ᱮᱫᱟ, ᱱᱚᱣᱟ ᱠᱚᱨᱮ ᱦᱟᱸᱜ ᱤᱧ ᱢᱮᱱᱥᱮᱱᱟ ᱩᱱ ᱡᱚᱠᱷᱟᱡ ᱫᱚ ᱠᱳᱨᱴ ᱨᱮ, ᱡᱮ ᱱᱩᱭ ᱦᱚᱲ ᱵᱟᱨ ᱦᱚᱞᱟᱢ ᱯᱷᱳᱱ ᱠᱟᱫᱟ, ᱯᱷᱳᱱ ᱠᱟᱫᱟᱢ ᱥᱮ ᱵᱟᱝ ᱟᱢ? ᱦᱚᱸ, ᱯᱷᱳᱱ ᱟᱠᱟᱫ ᱞᱤᱧ᱾ ᱛᱟᱦᱞᱮ ᱟᱨ ᱪᱮᱫᱟᱜ ᱢᱮᱱᱴᱟᱞᱤᱢ ᱦᱮᱨᱮᱥᱤᱧ ᱠᱟᱱᱟ ᱟᱢ? ᱦᱚᱸ, ᱟᱫᱚ ᱟᱨᱦᱚᱸ ᱱᱚᱝᱠᱟ ᱵᱷᱤᱰᱤᱭᱳ ᱧᱮᱞ ᱦᱩᱭᱩᱜ ᱠᱟᱱᱟ, ᱠᱟᱛᱷᱟ ᱫᱚ ᱪᱮᱫᱟᱜ ᱮᱢ ᱞᱟᱦᱟᱭᱮᱫᱟ? ᱤᱧᱟᱹᱜ ᱠᱟᱛᱷᱟ ᱨᱮᱱᱟᱜ ᱡᱚᱵᱟᱵ ᱮᱢ ᱢᱮ, ᱡᱮ ᱤᱧ ᱢᱮᱱᱴᱟᱞᱤ ᱪᱮᱫᱟᱜ ᱮᱢ ᱦᱮᱨᱮᱥᱤᱧ ᱠᱟᱱᱟ ᱟᱢ? ᱟᱯᱮ ᱫᱚ ᱞᱤᱜᱮᱞ ᱥᱴᱮᱯ ᱯᱮ ᱦᱟᱛᱟᱣ ᱠᱟᱫᱟ ᱟᱯᱮ ᱦᱚᱸ, ᱦᱮᱸ? ᱵᱟᱝᱟ, ᱵᱟᱝᱟ, ᱟᱹᱵᱤᱱ ᱞᱤᱧ ᱠᱩᱞᱤᱭᱮᱫ ᱵᱟᱝᱟ ᱫᱚ ᱵᱟᱝᱟ, ᱟᱢ ᱫᱚ ᱫᱚᱦᱚᱭ ᱫᱟᱢ ᱥᱮ ᱟᱢ ᱪᱮᱫ ᱮᱢ ᱠᱷᱚᱡᱚᱜ ᱠᱟᱱᱟ? ᱵᱟᱝᱟ, ᱞᱟᱹᱲᱦᱟᱹᱭ ᱜᱮ ᱵᱟᱢ ᱠᱷᱚᱡᱚᱜ ᱠᱟᱱᱟ᱾ ᱱᱚᱜᱼᱚᱭ, ᱢᱟᱱᱮ, ᱟᱢ ᱦᱚᱸ ᱠᱮᱥ ᱨᱮ ᱤᱱᱵᱷᱚᱞᱵᱷ ᱮᱢ ᱠᱷᱚᱡᱚᱜ ᱠᱟᱱᱟ, ᱦᱮᱸ ᱵᱟᱝ? ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱵᱟᱝᱟ, ᱠᱟᱛᱷᱟ ᱫᱚ ᱪᱮᱫ ᱠᱟᱱᱟ ᱛᱟᱦᱞᱮ? ᱠᱟᱛᱷᱟ ᱵᱤᱱ ᱞᱟᱹᱭᱟ, ᱮᱱᱠᱷᱟᱱ ᱟᱹᱵᱤᱱ ᱠᱮᱥ ᱨᱮᱱᱟᱜ ᱠᱟᱛᱷᱟ ᱪᱮᱫᱟᱜ? ᱤᱧ ᱫᱚ ᱵᱟᱹᱧ ᱵᱩᱡᱟ᱾ ᱥᱟᱶᱛᱟ ᱫᱚ ᱟᱫᱚ ᱱᱤᱛ ᱫᱚ ᱦᱟᱸᱜ ᱵᱟᱝ ᱯᱮ ᱵᱩᱡᱷᱟᱹᱣ ᱦᱚᱪᱚ ᱫᱟᱲᱮᱭᱟᱜᱼᱟ᱾ ᱥᱟᱶᱛᱟ ᱨᱮᱯᱮ ᱵᱩᱡᱽ ᱞᱮᱠᱷᱟᱱ ᱩᱱᱫᱤᱱ ᱫᱚ ᱵᱟᱝ ᱯᱮ ᱡᱟᱹᱯᱤᱫ ᱠᱟᱜ ᱠᱮᱭᱟ᱾ ᱩᱱᱫᱤᱱ ᱢᱟᱯᱮ ᱡᱟᱹᱯᱤᱫ ᱟᱠᱟᱫ᱾ ᱟᱫᱚ ᱩᱱᱫᱤᱱᱟᱜ ᱡᱟᱹᱯᱤᱫ ᱠᱟᱛᱷᱟ ᱢᱮᱱ ᱞᱮᱠᱷᱟᱱ ᱢᱟ ᱟᱹᱵᱤᱱ ᱜᱮᱵᱤᱱ ᱟᱹᱲᱡᱟᱹᱜ ᱠᱟᱱᱟ ᱛᱟᱵᱚᱱ᱾ ᱟᱨ ᱛᱷᱚᱲᱟ ᱜᱟᱱ ᱡᱟᱹᱯᱤᱫ ᱞᱮᱯᱮ, ᱦᱮᱸ? ᱪᱮᱴᱷᱟᱜ ᱟᱯᱮ ᱦᱟᱸᱜ᱾ ᱥᱟᱶᱛᱟ ᱚᱠᱟᱴᱟᱜ ᱠᱚ ᱢᱮᱱᱟ, ᱚᱱᱟ ᱯᱮ ᱵᱩᱡᱟ ᱦᱟᱸᱜ᱾ ᱡᱟᱹᱯᱤᱫ ᱞᱮᱯᱮ, ᱡᱟᱹᱯᱤᱫ ᱞᱮᱯᱮ᱾ ᱟᱨ ᱛᱷᱚᱲᱟ ᱜᱟᱱ᱾ ᱟᱪᱪᱷᱟ, ᱢᱟ ᱟᱹᱵᱤᱱ ᱦᱚᱸ ᱡᱟᱹᱯᱤᱫ ᱵᱤᱱ ᱛᱚᱵᱮ᱾ ᱦᱮᱸ, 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 ᱢᱟ᱾ ᱡᱟᱹᱯᱤᱫ ᱦᱚᱪᱚᱣᱟᱹᱧ ᱯᱮ ᱤᱧ ᱦᱚᱸ, ᱟᱯᱮ ᱦᱚᱸ ᱡᱟᱹᱯᱤᱫ ᱯᱮ᱾